ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱫᱷᱟᱱᱵᱟᱫᱽ ᱦᱤᱨᱤ ᱛᱮ ᱪᱟᱞᱟᱜ ᱞᱟᱹᱜᱤᱫ ᱮ᱾ ᱟᱨ ᱵᱟᱲᱟᱭ ᱧᱟᱢᱚᱜ ᱠᱟᱱᱟ, ᱱᱚᱣᱟ ᱦᱤᱨᱤ ᱫᱚ ᱫᱩᱨᱜᱟᱯᱩᱨ ᱠᱷᱚᱱ ᱫᱷᱟᱱᱵᱟᱫᱽ ᱛᱮ ᱪᱟᱞᱟᱜᱼᱟ᱾ ᱟᱨ ᱚᱸᱰᱮ ᱥᱤᱸᱫᱽᱨᱤ ᱨᱮ ᱥᱮᱴᱮᱨᱚᱜᱼᱟᱭ, 11ᱴᱟ ᱵᱟᱡᱮ ᱥᱮᱫ ᱥᱮᱴᱮᱨ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱟᱨ ᱚᱸᱰᱮ ᱯᱟᱵᱽᱞᱤᱠ ᱯᱨᱳᱜᱨᱟᱢ ᱮ ᱥᱟᱯᱲᱟᱣ ᱞᱟᱹᱜᱤᱫ ᱟᱭ PM Narendra Modi. ᱟᱨ ᱚᱱᱟ ᱥᱟᱶᱛᱮ ᱟᱭᱢᱟ ᱰᱮᱵᱷᱞᱚᱯᱢᱮᱱᱴ ᱯᱨᱚᱡᱮᱠᱴ ᱨᱮᱱᱟᱜ ᱦᱚᱸ ᱩᱰᱷᱟᱹᱣ ᱥᱟᱹᱜᱩᱱ ᱠᱟᱹᱢᱤ ᱦᱚᱨᱟᱭ ᱥᱟᱯᱲᱟᱣᱟ᱾ ᱡᱟᱦᱟᱸ ᱠᱚ ᱰᱮᱵᱷᱞᱚᱯᱢᱮᱱᱴ ᱯᱨᱚᱡᱮᱠᱴ ᱢᱮᱱᱟᱜ ᱟᱠᱟᱫᱟ, ᱚᱱᱟ ᱠᱚᱫᱚ ᱯᱷᱟᱨᱴᱤᱞᱟᱭᱡᱟᱨ, ᱨᱮᱞ, ᱯᱟᱣᱟᱨ, ᱠᱳᱞ ᱥᱮᱠᱴᱚᱨ ᱠᱚ ᱤᱫᱤ ᱠᱟᱛᱮ, ᱡᱟᱦᱟᱸ ᱨᱮᱱᱟᱜ ᱜᱚᱱᱚᱝ ᱯᱨᱟᱭ 35,700 ᱠᱳᱴᱤ ᱴᱟᱠᱟ ᱞᱟᱜᱟᱜᱼᱟ᱾ ᱟᱨ ᱚᱱᱟ ᱥᱟᱶᱛᱮ ᱨᱮᱞᱣᱮ ᱨᱮᱱᱟᱜ ᱯᱨᱚᱡᱮᱠᱴ ᱵᱷᱮᱜᱟᱨ ᱠᱟᱛᱮ ᱩᱰᱷᱟᱹᱣ ᱥᱟᱹᱜᱩᱱᱟᱭ, ᱡᱟᱦᱟᱸ ᱨᱮᱱᱟᱜ ᱜᱚᱱᱚᱝ ᱯᱟᱲᱟᱜ ᱠᱟᱱᱟ 17,600 ᱠᱳᱴᱤ ᱴᱟᱠᱟ ᱞᱮᱠᱟ ᱯᱟᱲᱟᱜ ᱠᱟᱱᱟ᱾ ᱤᱭᱩᱱᱤᱭᱚᱱ ᱢᱤᱱᱤᱥᱴᱟᱨ ᱢᱚᱱᱥᱩᱠᱷ ᱢᱟᱱᱫᱟᱵᱤᱭᱟ, ᱚᱨᱡᱩᱱ ᱢᱩᱱᱰᱟ ᱥᱟᱶᱛᱮ ᱥᱴᱮᱴ ᱯᱨᱮᱥᱤᱰᱮᱱᱴ ᱵᱟᱵᱩᱞᱟᱞ ᱢᱟᱨᱟᱱᱰᱤ ᱦᱚᱸ ᱚᱱᱟ ᱢᱤᱴᱤᱝ ᱨᱮ ᱥᱮᱞᱮᱫ ᱠᱚ ᱛᱟᱦᱮᱱᱟ ᱢᱮᱱᱛᱮ ᱵᱟᱲᱟᱭ ᱧᱟᱢᱚᱜ ᱠᱟᱱᱟ᱾ ᱡᱟᱹᱥᱛᱤ ᱠᱟᱛᱮ ᱱᱚᱣᱟ ᱨᱮᱱᱟᱜ ᱠᱷᱚᱵᱚᱨ ᱵᱟᱲᱟᱭ ᱧᱟᱢᱚᱜᱼᱟ, ᱡᱟᱹᱥᱛᱤ ᱠᱟᱛᱮ ᱟᱯᱰᱮᱴ ᱵᱟᱲᱟᱭ ᱧᱟᱢᱚᱜ ᱠᱟᱱᱟ ᱡᱷᱟᱲᱠᱷᱚᱸᱰ ᱠᱷᱚᱱ ᱴᱨᱟᱭᱤᱵᱽ ᱴᱤᱵᱷᱤ ᱨᱮᱱ ᱨᱤᱯᱨᱮᱡᱮᱱᱴᱮᱴᱤᱵᱷ ᱥᱩᱨᱮᱱᱫᱨᱚ ᱥᱚᱨᱮᱱ ᱢᱮᱱᱟᱜ ᱠᱟᱫᱮᱭᱟ᱾ ᱮᱱᱠᱷᱟᱱ ᱜᱚᱢᱠᱮ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱫᱩᱨᱜᱟᱯᱩᱨ ᱠᱷᱚᱱ ᱛᱮᱦᱮᱧ ᱫᱷᱟᱱᱵᱟᱫᱽ ᱛᱮ ᱪᱟᱞᱟᱜ ᱠᱟᱱᱟ ᱱᱚᱨᱮᱱᱫᱨᱚ ᱢᱳᱫᱤ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, 11 ᱨᱮ ᱥᱤᱸᱫᱽᱨᱤ ᱨᱮ ᱥᱮᱴᱮᱨ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱱᱤᱛ ᱫᱷᱟᱹᱵᱤᱡ ᱛᱮ ᱪᱮᱫ ᱟᱯᱰᱮᱴ ᱢᱮᱱᱟᱜ ᱠᱟᱫᱟ? ᱟᱨ ᱱᱤᱛ ᱦᱟᱹᱵᱤᱡ ᱩᱱᱤ ᱥᱮᱴᱮᱨᱚᱜ ᱨᱮᱭᱟᱜ ᱡᱟᱦᱟᱱ ᱠᱚᱱᱯᱷᱟᱨᱢᱮᱥᱚᱱ ᱵᱟᱝ ᱦᱮᱡ ᱠᱟᱱᱟ᱾ ᱡᱟᱹᱨᱩᱲ ᱛᱷᱚᱲᱟ ᱞᱟᱦᱟ ᱛᱟᱭᱚᱢ ᱦᱩᱭ ᱫᱟᱲᱮᱭᱟᱜᱼᱟ ᱯᱨᱳᱜᱨᱟᱢ ᱨᱮ᱾ ᱢᱮᱱᱠᱷᱟᱱ ᱠᱟᱹᱱᱩ, ᱛᱤᱦᱤᱧ ᱠᱷᱚᱱ ᱡᱷᱟᱲᱠᱷᱚᱸᱰ ᱨᱮ ᱞᱳᱠᱥᱚᱵᱷᱟ ᱪᱩᱱᱟᱣ ᱨᱮᱭᱟᱜ ᱢᱮᱱ ᱫᱟᱲᱮᱭᱟᱜ ᱟᱢ ᱟᱜᱟᱡ ᱦᱩᱭᱩᱜ ᱠᱟᱱᱟ, ᱮᱛᱚᱦᱚᱵ, ᱢᱚᱛᱞᱚᱵ ᱞᱳᱠᱥᱚᱵᱷᱟ ᱪᱩᱱᱟᱣ ᱨᱮᱭᱟᱜ ᱢᱤᱥᱚᱱ, ᱞᱳᱠᱥᱚᱵᱷᱟ ᱪᱩᱱᱟᱣ ᱨᱮᱭᱟᱜ ᱮᱦᱚᱵ ᱦᱩᱭᱩᱜ ᱠᱟᱱᱟ᱾ ᱪᱮᱫᱟᱜ ᱡᱮ ᱡᱷᱟᱲᱠᱷᱚᱸᱰ ᱨᱮ ᱛᱤᱦᱤᱧ ᱮ ᱥᱮᱴᱮᱨᱚᱜ ᱠᱟᱱᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱢᱤᱫ ᱫᱤᱱ ᱢᱟᱲᱟᱝ ᱜᱮ ᱨᱟᱥᱴᱨᱚᱯᱚᱛᱤ ᱫᱨᱚᱯᱚᱫᱤ ᱢᱩᱨᱢᱩ ᱱᱚᱰᱮ ᱠᱷᱚᱱᱮ ᱥᱮᱱ ᱨᱩᱣᱟᱹᱲ ᱠᱟᱱᱟ᱾ ᱩᱱᱤ ᱠᱚᱱᱵᱷᱳᱠᱮᱥᱚᱱ ᱨᱮ ᱥᱟᱢᱤᱞ ᱞᱮᱱᱟᱭ, ᱥᱮᱱᱴᱨᱟᱞ ᱤᱭᱩᱱᱤᱵᱷᱟᱨᱥᱤᱴᱤ ᱨᱮᱭᱟᱜ ᱠᱚᱱᱵᱷᱳᱠᱮᱥᱚᱱ ᱨᱮ ᱥᱮᱞᱮᱫ ᱞᱮᱱᱟ᱾ ᱢᱤᱫ ᱫᱤᱱ ᱵᱟᱫ ᱜᱮ ᱦᱤᱡᱩᱜ ᱠᱟᱱᱟ᱾ ᱛᱤᱱᱟᱹᱜ ᱜᱮ ᱤᱢᱯᱚᱨᱴᱮᱱᱴᱟ ᱢᱮᱱᱟᱜᱼᱟ, ᱠᱟᱹᱞᱤᱭᱟᱹ ᱛᱤᱦᱤᱧ ᱱᱚᱨᱮᱱᱫᱨᱚ ᱢᱳᱫᱤ ᱟᱱᱟᱣᱩᱱᱥᱢᱮᱱᱴ ᱛᱤᱦᱤᱧ ᱢᱤᱫ ᱫᱤᱱ, ᱟᱨ ᱵᱟᱨ-ᱯᱮ ᱫᱤᱱ ᱠᱷᱚᱱ ᱠᱮᱱᱰᱤᱰᱮᱴ ᱥᱚᱢᱤᱛᱤ ᱨᱮᱭᱟᱜ ᱫᱩᱯᱲᱩᱵ ᱦᱟᱱᱮ ᱨᱟᱸᱪᱤ ᱨᱮ ᱪᱟᱞᱟᱜ ᱠᱟᱱ ᱛᱟᱦᱮᱱᱟ᱾ ᱟᱹᱰᱤ ᱠᱚᱱᱯᱷᱤᱰᱮᱱᱥᱤᱭᱟᱞ ᱢᱤᱴᱤᱝ ᱛᱟᱦᱮᱸ ᱠᱟᱱᱟ ᱚᱱᱟ ᱫᱚ᱾ ᱚᱱᱟ ᱤᱭᱟᱹᱛᱮ ᱢᱤᱰᱤᱭᱟ ᱠᱚ ᱫᱚ ᱠᱚᱵᱷᱟᱨᱮᱡᱽ ᱮᱞᱟᱣ ᱵᱟᱠᱚ ᱛᱟᱦᱮᱸ᱾ ᱢᱮᱱᱠᱷᱟᱱ ᱛᱤᱦᱤᱧ ᱚᱠᱟ ᱫᱷᱟᱱᱵᱟᱫᱽ ᱨᱮ ᱥᱮᱴᱮᱨᱚᱜ ᱞᱟᱹᱜᱤᱫ ᱛᱷᱚᱲᱟ ᱜᱷᱟᱹᱲᱤᱡ ᱵᱟᱫ ᱜᱮ ᱦᱟᱸᱜ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱮᱴᱮᱨᱚᱜ, ᱛᱚᱠᱨᱤᱵᱟᱱ 36,000 ᱠᱨᱳᱲ ᱨᱮᱭᱟᱜ ᱥᱠᱤᱢ ᱮ ᱱᱚᱰᱮ ᱠᱷᱚᱱᱮ ᱞᱚᱧᱪᱟ, ᱚᱱᱟ ᱨᱮᱭᱟᱜ ᱩᱫᱽᱜᱷᱟᱴᱚᱱ ᱟᱨ ᱥᱤᱞᱟᱱᱭᱟᱥᱟᱭ᱾ ᱛᱤᱦᱤᱧ ᱚᱠᱟ ᱩᱫᱽᱜᱷᱟᱴᱚᱱ ᱞᱟᱹᱜᱤᱫ ᱦᱤᱡᱩᱜ ᱠᱟᱱᱟ ᱥᱤᱸᱫᱽᱨᱤ ᱩᱨᱣᱟᱨᱚᱠ ᱯᱷᱮᱠᱴᱨᱤ ᱨᱮᱭᱟᱜ ᱚᱠᱟ ᱩᱫᱽᱜᱷᱟᱴᱚᱱ ᱞᱟᱹᱜᱤᱫ ᱥᱮᱴᱮᱨᱚᱜ ᱠᱟᱱᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ 2014 ᱨᱮᱭᱟᱜ ᱤᱞᱮᱠᱥᱚᱱ ᱡᱤᱛᱟᱹᱣ ᱛᱟᱭᱚᱢ ᱚᱱᱟ ᱨᱮᱭᱟᱜ ᱮ ᱥᱤᱞᱟᱱᱭᱟᱥ ᱞᱮᱫᱟ᱾ ᱟᱨ ᱫᱤᱥᱚᱢ ᱨᱮᱭᱟᱜ ᱱᱚᱣᱟ ᱛᱮᱥᱟᱨᱟᱜ ᱩᱨᱣᱟᱨᱚᱠ ᱯᱷᱮᱠᱴᱨᱤ ᱠᱟᱱᱟ, ᱠᱷᱟᱫ ᱯᱷᱮᱠᱴᱨᱤ ᱠᱟᱱᱟ, ᱚᱠᱟ ᱫᱚ ᱵᱚᱱᱫᱚ ᱟᱠᱟᱱ ᱛᱟᱦᱮᱸᱱ ᱟᱨ ᱟᱨᱦᱚᱸ ᱱᱚᱨᱮᱱᱫᱨᱚ ᱢᱳᱫᱤ ᱦᱮᱡ ᱛᱟᱭᱚᱢ, ᱭᱟᱱᱤ 2014 ᱠᱮ ᱵᱟᱫ ᱱᱚᱣᱟ ᱨᱮᱭᱟᱜ ᱨᱤᱱᱤᱣᱟᱞ ᱦᱩᱭ ᱠᱟᱱᱟ, ᱨᱤᱵᱷᱟᱭᱵᱟᱞ ᱦᱩᱭ ᱠᱟᱱᱟ᱾ ᱟᱨ ᱚᱱᱟ ᱥᱤᱸᱫᱽᱨᱤ ᱯᱷᱮᱠᱴᱨᱤ ᱨᱮᱭᱟᱜ ᱥᱤᱞᱟᱱᱭᱟᱥ ᱦᱚᱸ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱜᱮ ᱥᱤᱞᱟᱱᱭᱟᱥ ᱞᱮᱫᱟ᱾ ᱟᱨ ᱛᱤᱦᱤᱧ ᱚᱱᱟ ᱩᱫᱽᱜᱷᱟᱴᱚᱱ ᱦᱚᱸ, ᱟᱨ ᱚᱱᱟ ᱥᱟᱶ ᱥᱟᱶᱛᱮ ᱱᱚᱨᱛᱷ ᱠᱚᱨᱱᱯᱩᱨᱟ ᱴᱟᱱᱰᱣᱟ ᱨᱮ ᱚᱠᱟ NTPC unit ᱠᱟᱱ, ᱚᱱᱟ ᱨᱮᱭᱟᱜ ᱦᱚᱸ ᱛᱤᱦᱤᱧ ᱩᱫᱽᱜᱷᱟᱴᱚᱱ ᱫᱟ᱾ ᱚᱱᱠᱟ ᱜᱮ ᱦᱩᱰᱤᱧ ᱢᱟᱨᱟᱝ, ᱦᱩᱰᱤᱧ ᱢᱟᱨᱟᱝ ᱟᱭᱢᱟ ᱞᱮᱠᱟᱱ ᱯᱨᱚᱡᱮᱠᱴ ᱢᱮᱱᱟᱜᱼᱟ, ᱢᱮᱱᱠᱷᱟᱱ ᱢᱤᱫᱴᱮᱱ ᱟᱨ ᱢᱟᱨᱟᱝ ᱯᱨᱚᱡᱮᱠᱴ ᱢᱮᱱᱟᱜᱼᱟ ᱛᱤᱦᱤᱧ ᱚᱠᱟ ᱨᱮᱭᱟᱜ ᱫᱚ ᱩᱫᱽᱜᱷᱟᱴᱚᱱ ᱮᱫ ᱠᱟᱱ, ᱫᱮᱣᱜᱷᱚᱨ ᱠᱷᱚᱱ ᱜᱳᱰᱰᱟ ᱡᱤᱞᱟ ᱦᱟᱹᱵᱤᱡ ᱨᱮᱞᱣᱮ ᱞᱟᱭᱤᱱ ᱠᱷᱚᱱ ᱠᱟᱱᱮᱠᱴᱤᱵᱷ ᱡᱚᱲᱟᱣ ᱮᱱᱟ᱾ ᱪᱮᱫᱟᱜ ᱡᱮ ᱜᱳᱰᱰᱟ ᱟᱨ ᱫᱩᱢᱠᱟ ᱫᱚ ᱡᱚᱲᱟᱣ ᱛᱟᱦᱮᱸ ᱠᱟᱱᱟ, ᱢᱮᱱᱠᱷᱟᱱ ᱫᱮᱣᱜᱷᱚᱨ ᱵᱟᱝ ᱡᱚᱲᱟᱣ ᱠᱟᱱ ᱛᱟᱦᱮᱱᱟ᱾ ᱢᱮᱱᱠᱷᱟᱱ ᱛᱤᱦᱤᱧ ᱚᱱᱟ ᱨᱮᱭᱟᱜ ᱩᱫᱽᱜᱷᱟᱴᱚᱱ ᱦᱩᱭᱩᱜ ᱠᱟᱱᱟ᱾ ᱜᱳᱰᱰᱟ ᱠᱷᱚᱱ ᱫᱮᱣᱜᱷᱚᱨ ᱦᱚᱸ ᱦᱚᱲ ᱴᱨᱮᱱ ᱛᱮᱠᱚ ᱥᱮᱱ ᱫᱟᱲᱮᱭᱟᱜᱼᱟ᱾ ᱜᱳᱰᱰᱟ ᱨᱮᱱ ᱥᱟᱝᱥᱚᱫ ᱱᱤᱥᱤᱠᱟᱱᱛ ᱫᱩᱵᱮ ᱱᱚᱣᱟ 2014 ᱠᱮ ᱵᱟᱫ ᱜᱳᱰᱰᱟ ᱨᱮ ᱴᱨᱮᱱ ᱥᱮᱴᱮᱨ ᱮᱱᱟ, ᱚᱸᱰᱮ ᱠᱷᱚᱱ ᱯᱟᱣᱟᱨ ᱯᱞᱟᱱᱴ ᱥᱮᱴᱮᱨ ᱮᱱᱟ, ᱱᱚᱝᱠᱟ ᱞᱮᱠᱟᱱ ᱚᱠᱟ ᱠᱨᱮᱰᱤᱴ ᱮ ᱦᱟᱛᱟᱣ ᱫᱟᱲᱮᱭᱟᱜᱼᱟ ᱜᱳᱰᱰᱟ ᱨᱮᱱ ᱥᱟᱝᱥᱚᱫ ᱱᱤᱥᱤᱠᱟᱱᱛ ᱫᱩᱵᱮ, ᱢᱤᱫᱴᱮᱱ ᱠᱨᱮᱰᱤᱴ ᱟᱨᱦᱚᱸ ᱩᱱᱤᱭᱟᱜ ᱡᱚᱲᱟᱣ ᱮᱱᱟ ᱡᱮ ᱫᱮᱣᱜᱷᱚᱨ, ᱪᱮᱫᱟᱜ ᱡᱮ ᱢᱮᱱ ᱨᱮᱞ ᱞᱟᱭᱤᱱ ᱚᱠᱟ ᱦᱟᱣᱲᱟ ᱴᱩ ᱫᱤᱞᱞᱤ ᱠᱟᱱᱟ, ᱚᱱᱟ ᱫᱚ ᱫᱮᱣᱜᱷᱚᱨ ᱦᱚᱛᱮ ᱛᱮᱜᱮ ᱪᱟᱞᱟᱜ ᱠᱟᱱᱟ᱾ ᱢᱮᱱᱠᱷᱟᱱ ᱜᱳᱰᱰᱟ ᱨᱮ ᱦᱚᱸ ᱫᱮᱣᱜᱷᱚᱨ ᱠᱷᱚᱱ ᱜᱳᱰᱰᱟ ᱦᱚᱸ ᱢᱤᱫ ᱫᱚ ᱨᱮᱞ ᱠᱟᱱᱮᱠᱴᱤᱵᱷᱤᱴᱤ ᱡᱚᱲᱟᱣ ᱮᱱᱟ᱾ ᱱᱚᱣᱟ ᱢᱤᱫᱴᱮᱱ ᱢᱟᱨᱟᱝ ᱩᱯᱞᱚᱵᱽᱫᱷᱤ ᱠᱟᱱᱟ, ᱚᱠᱟ ᱨᱮᱭᱟᱜ ᱫᱚ ᱚᱱᱞᱟᱭᱤᱱ ᱮ ᱩᱫᱽᱜᱷᱟᱴᱚᱱᱟ ᱦᱟᱸᱜ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱛᱚ ᱛᱮᱦᱮᱧ ᱡᱷᱟᱲᱠᱷᱚᱸᱰ ᱨᱮ ᱥᱮᱴᱮᱨ ᱠᱟᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱭᱟᱜ ᱪᱩᱱᱟᱣ ᱨᱮᱭᱟᱜ ᱵᱷᱟᱥᱚᱱ, ᱪᱩᱱᱟᱣᱤ ᱵᱷᱟᱥᱚᱱ ᱮ ᱢᱮᱱ ᱫᱟᱲᱮᱭᱟᱜᱼᱟ, ᱱᱚᱣᱟ ᱫᱚ ᱪᱩᱱᱟᱣᱤ ᱵᱷᱟᱥᱚᱱ ᱛᱟᱦᱮᱱᱟ᱾ ᱢᱮᱱᱠᱷᱟᱱ ᱫᱤᱞᱪᱚᱥᱯ ᱫᱚ ᱱᱚᱣᱟ ᱠᱟᱛᱷᱟ ᱛᱟᱦᱮᱱᱟ ᱡᱮ ᱚᱱᱟ ᱢᱚᱧᱪ ᱨᱮ ᱢᱩᱠᱷᱭᱚᱢᱚᱱᱛᱨᱤ ᱪᱟᱢᱯᱟᱭ ᱥᱚᱨᱮᱱ ᱦᱚᱸ ᱛᱟᱦᱮᱱᱟ, ᱨᱟᱡᱽᱡᱚᱯᱟᱞ ᱦᱚᱸ ᱛᱟᱦᱮᱱᱟ ᱦᱟᱸᱜ, ᱟᱨ ᱡᱷᱟᱲᱠᱷᱚᱸᱰ ᱞᱟᱹᱜᱤᱫ ᱛᱮ ᱟᱨ ᱥᱯᱮᱥᱟᱞᱤ ᱚᱠᱟ ᱪᱟᱞᱟᱣᱮᱱ ᱫᱤᱱ ᱦᱮᱢᱚᱱᱛ ᱥᱚᱨᱮᱱ ᱥᱚᱨᱠᱟᱨᱟᱜ ᱪᱮᱫ ᱞᱮᱠᱟᱛᱮ ᱠᱩᱨᱥᱤ ᱪᱟᱞᱟᱣᱱᱟ ᱦᱮᱢᱚᱱᱛ ᱥᱚᱨᱮᱱ ᱟᱨ ᱵᱷᱨᱚᱥᱴᱟᱪᱟᱨ ᱨᱮᱭᱟᱜ ᱟᱨᱳᱯ ᱞᱟᱜᱟᱣ ᱠᱟᱛᱮ, ᱡᱚᱢᱤᱱ ᱜᱷᱚᱴᱟᱞᱟ ᱨᱮᱭᱟᱜ ᱟᱨᱳᱯ ᱞᱟᱜᱟᱣ ᱠᱟᱛᱮ ᱡᱮᱦᱮᱞ ᱮ ᱪᱟᱞᱟᱣ ᱠᱟᱱᱟ, ᱚᱱᱟ ᱢᱮᱴᱟᱨ ᱨᱮ ᱦᱟᱸᱜ ᱯᱨᱚᱫᱷᱟᱱ ᱢᱚᱱᱛᱨᱤ ᱛᱤᱦᱤᱧ ᱪᱮᱫ ᱮ ᱢᱮᱱᱟ ᱫᱷᱟᱱᱵᱟᱫᱽ ᱠᱷᱚᱱ, ᱱᱚᱣᱟ ᱯᱷᱳᱠᱟᱥ ᱨᱮ ᱛᱟᱦᱮᱱᱟ ᱦᱟᱸᱜ᱾ ᱠᱟᱱᱩ᱾ ᱮᱠᱟᱞ ᱛᱮ ᱜᱚᱢᱠᱮ, ᱮᱱᱠᱷᱟᱱ 36,000 ᱨᱮᱱᱟᱜ ᱡᱟᱦᱟᱸ ᱯᱨᱚᱡᱮᱠᱴ ᱩᱰᱟᱹᱣ ᱥᱟᱹᱜᱩᱱ ᱠᱟᱹᱢᱤ ᱦᱚᱨᱟ ᱢᱮᱱᱟᱜ ᱟᱠᱟᱫᱟ ᱫᱷᱟᱱᱵᱟᱫᱽ ᱨᱮ, ᱟᱹᱰᱤ ᱢᱟᱨᱟᱝ ᱜᱚᱱᱚᱝ ᱠᱟᱱᱟ ᱞᱟᱹᱭ ᱞᱮᱠᱷᱟᱱ ᱜᱟᱱᱚᱜᱼᱟ᱾ ᱟᱨ ᱱᱚᱣᱟ ᱯᱨᱚᱡᱮᱠᱴ ᱩᱰᱟᱹᱣ ᱥᱟᱹᱜᱩᱱ ᱠᱟᱹᱢᱤ ᱦᱚᱨᱟ ᱨᱮ ᱟᱭᱢᱟ ᱦᱚᱲ ᱥᱮᱴᱮᱨ ᱠᱚ ᱛᱟᱦᱮᱸ ᱠᱟᱱᱟ ᱢᱟᱨᱟᱝ ᱯᱮᱲᱟ ᱞᱮᱠᱟᱛᱮ᱾ ᱱᱚᱨᱮᱱᱫᱨᱚ ᱢᱳᱫᱤ ᱢᱟ ᱦᱤᱡᱩᱜ ᱠᱟᱱ ᱜᱮ, ᱥᱟᱶᱛᱮᱢ ᱞᱟᱹᱭ ᱠᱮᱫᱟ ᱪᱟᱢᱯᱟᱭ ᱥᱚᱨᱮᱱ ᱢᱮᱱᱟᱭᱟ, ᱜᱚᱵᱷᱚᱨᱱᱚᱨ ᱢᱮᱱᱟᱭᱟ ᱥᱤ.ᱯᱤ. ᱨᱟᱫᱷᱟᱠᱨᱤᱥᱱᱚᱱ, ᱟᱨ ᱚᱱᱟ ᱥᱟᱶᱛᱮ ᱤᱭᱩᱱᱤᱭᱚᱱ ᱢᱤᱱᱤᱥᱴᱟᱨ ᱦᱚᱸ ᱵᱟᱲᱟᱭ ᱧᱟᱢ ᱟᱠᱟᱱᱟ ᱢᱚᱱᱥᱩᱠᱷ ᱢᱟᱱᱫᱟᱵᱤᱭᱟ ᱟᱨ ᱚᱨᱡᱩᱱ ᱢᱩᱱᱰᱟ ᱦᱚᱸ, ᱩᱱᱠᱤᱱ ᱦᱚᱸᱠᱤᱱ ᱥᱮᱴᱮᱨᱚᱜ ᱞᱟᱹᱜᱤᱫ᱾ ᱟᱨ ᱥᱟᱶᱛᱮ ᱵᱤᱡᱮᱯᱤ ᱨᱮᱱ ᱥᱴᱮᱴ ᱯᱨᱮᱥᱤᱰᱮᱱᱴ ᱵᱟᱝᱢᱟ ᱵᱟᱵᱩᱞᱟᱞ ᱢᱟᱨᱟᱱᱰᱤ, ᱩᱱᱤ ᱦᱚᱸ ᱵᱟᱝᱢᱟ ᱚᱸᱰᱮ ᱥᱮᱴᱮᱨᱚᱜ ᱞᱟᱹᱜᱤᱫ᱾ ᱮᱱᱠᱷᱟᱱ ᱜᱚᱢᱠᱮ, ᱟᱨ ᱚᱠᱚᱭ ᱚᱠᱚᱭ ᱢᱟᱨᱟᱝ ᱯᱮᱲᱟ ᱞᱮᱠᱟᱛᱮ ᱫᱷᱟᱱᱵᱟᱫᱽ ᱨᱮᱠᱚ ᱥᱮᱴᱮᱨᱚᱜ ᱠᱟᱱᱟ ᱟᱨ ᱚᱸᱰᱮ ᱡᱚᱢᱮᱞᱟᱭ ᱛᱤᱱᱟᱹᱜ ᱦᱩᱭᱩᱜᱼᱟ, ᱢᱟᱹᱱᱢᱤ ᱠᱚᱣᱟᱜ ᱡᱚᱢᱮᱞᱟᱭ ᱛᱤᱱᱟᱹᱜ ᱦᱩᱭᱩᱜᱼᱟ, ᱪᱮᱫ ᱵᱟᱲᱟᱭ ᱧᱟᱢᱚᱜ ᱠᱟᱱᱟ? ᱱᱩᱠᱩ ᱥᱟᱶᱛᱮ ᱚᱸᱰᱮ ᱨᱮᱱ ᱞᱳᱠᱟᱞ ᱥᱟᱝᱥᱚᱫ ᱟᱨ ᱵᱤᱫᱷᱟᱭᱚᱠ ᱢᱟ ᱢᱚᱧᱪ ᱨᱮ ᱡᱟᱹᱨᱩᱲ ᱜᱮᱠᱚ ᱛᱟᱦᱮᱱᱟ᱾ ᱤᱱᱟᱹ ᱥᱟᱶ ᱥᱟᱶᱛᱮ ᱡᱮᱥᱮ ᱵᱚᱱ ᱧᱮᱞ ᱫᱟᱲᱮᱭᱟᱜᱼᱟ ᱡᱮ ᱯᱟᱨᱴᱤ ᱞᱮᱵᱮᱞ ᱨᱮᱱ ᱚᱠᱚᱭ ᱯᱟᱨᱴᱤ ᱨᱮᱱ ᱡᱮᱥᱮ ᱯᱨᱚᱫᱮᱥ ᱢᱚᱦᱟᱢᱚᱱᱛᱨᱤ ᱠᱚ ᱢᱮᱱᱟᱜ ᱠᱚ, ᱯᱨᱚᱫᱮᱥ ᱯᱨᱚᱵᱷᱟᱨᱤ ᱠᱚ ᱢᱮᱱᱟᱜ ᱠᱚ, ᱩᱱᱠᱩ ᱦᱚᱸ ᱚᱱᱟ ᱢᱚᱧᱪ ᱨᱮᱠᱚ ᱛᱟᱦᱮᱱᱟ᱾ ᱛᱚ ᱛᱮᱦᱮᱧᱟᱜ ᱚᱠᱟ ᱢᱚᱧᱪ ᱛᱟᱦᱮᱱᱟ, ᱢᱚᱧᱪ ᱥᱟᱡᱟ ᱦᱩᱣᱟ ᱛᱟᱦᱮᱱᱟ, ᱱᱚᱣᱟ ᱫᱚ 2024 ᱨᱮ ᱤᱞᱮᱠᱥᱚᱱ ᱢᱚᱧᱪ ᱞᱮᱠᱟᱛᱮᱢ ᱧᱮᱞ ᱫᱟᱲᱮᱭᱟᱜᱼᱟ᱾ ᱪᱮᱫᱟᱜ ᱡᱮ ᱱᱤᱛ ᱫᱚ ᱱᱤᱭᱟᱹ ᱢᱤᱫ ᱦᱟᱯᱛᱟ ᱵᱷᱤᱛᱨᱤ ᱛᱮᱜᱮ ᱦᱟᱸᱜ ᱞᱳᱠᱥᱚᱵᱷᱟ ᱪᱩᱱᱟᱣ ᱨᱮᱭᱟᱜ ᱰᱮᱴ ᱮᱱᱟᱣᱩᱱᱥᱚᱜᱼᱟ᱾ ᱟᱨ ᱤᱱᱟᱹ ᱠᱟᱛᱮ ᱞᱳᱠᱥᱚᱵᱷᱟ ᱪᱩᱱᱟᱣ ᱨᱮᱭᱟᱜ ᱰᱮᱴ ᱮᱱᱟᱣᱩᱱᱥᱢᱮᱱᱴ ᱠᱮ ᱥᱟᱛᱷ ᱥᱟᱛᱷ ᱠᱮᱱᱰᱤᱰᱮᱴ ᱟᱜ ᱦᱚᱸ ᱮᱱᱟᱣᱩᱱᱥᱢᱮᱱᱴ ᱢᱤᱫ ᱵᱟᱨ ᱫᱤᱱ ᱛᱮᱜᱮ ᱦᱩᱭᱩᱜᱼᱟ᱾ ᱤᱱᱟᱹ ᱠᱟᱛᱮ ᱥᱟᱱᱟᱢ ᱦᱚᱲ ᱤᱞᱮᱠᱥᱚᱱ ᱨᱮᱠᱚ ᱪᱟᱞᱟᱜᱼᱟ᱾ ᱛᱚ ᱞᱳᱠᱟᱞ ᱥᱟᱝᱥᱚᱫ ᱟᱨ ᱵᱤᱫᱷᱟᱭᱚᱠ ᱢᱟᱠᱚ ᱛᱟᱦᱮᱱ ᱜᱮᱭᱟ᱾ ᱟᱨ ᱱᱚᱣᱟ ᱦᱚᱸ ᱢᱮᱱᱟᱜᱼᱟ ᱡᱮ ᱡᱷᱟᱲᱠᱷᱚᱸᱰ ᱨᱮ ᱤᱞᱮᱠᱥᱚᱱ ᱨᱮᱭᱟᱜ ᱪᱮᱫ ᱮᱡᱮᱱᱰᱟᱭ ᱫᱚᱦᱚᱭᱮᱫᱟ ᱦᱟᱸᱜ ᱛᱮᱦᱮᱧ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱪᱮᱫᱟᱜ ᱡᱮ ᱪᱟᱞᱟᱣᱮᱱ ᱫᱤᱱ ᱞᱮᱠᱟᱛᱮ ᱵᱚᱱ ᱧᱮᱞ ᱫᱟᱲᱮᱭᱟᱜᱼᱟ ᱡᱮ ᱦᱮᱢᱚᱱᱛ ᱥᱚᱨᱮᱱ ᱵᱷᱟᱨᱥᱮᱥ ᱵᱤᱡᱮᱯᱤ, ᱭᱟᱱᱤ ᱡᱮᱮᱢᱮᱢ ᱵᱷᱟᱨᱥᱮᱥ ᱵᱤᱡᱮᱯᱤ ᱨᱮᱭᱟᱜ ᱥᱤᱱ ᱱᱚᱰᱮ ᱡᱷᱟᱲᱠᱷᱚᱸᱰ ᱨᱮ ᱧᱮᱞ ᱧᱟᱢᱚᱜ ᱠᱟᱱᱟ᱾ ᱠᱚᱝᱜᱨᱮᱥ ᱫᱚ ᱢᱮᱱᱟᱭ ᱜᱮᱭᱟ, ᱢᱮᱱᱠᱷᱟᱱ ᱩᱱᱤ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ ᱜᱚᱴᱵᱚᱱᱫᱷᱚᱱ ᱫᱚᱞ ᱞᱮᱠᱟᱛᱮ ᱢᱮᱱᱟᱭᱟ, ᱤᱱᱰᱤᱯᱮᱱᱰᱮᱱᱴᱞᱤ ᱵᱟᱹᱱᱩᱭᱟ᱾ ᱛᱚ ᱚᱱᱟᱛᱮ ᱠᱚᱝᱜᱨᱮᱥ ᱢᱟᱨᱟᱝ ᱯᱷᱮᱠᱴᱚᱨ ᱫᱚ ᱵᱟᱝ ᱠᱟᱱᱟ, ᱢᱟᱨᱟᱝ ᱯᱷᱮᱠᱴᱚᱨ ᱫᱚ ᱡᱷᱟᱲᱠᱷᱚᱸᱰ ᱞᱟᱹᱜᱤᱫ ᱠᱟᱱᱟᱭ, ᱡᱷᱟᱲᱠᱷᱚᱸᱰ ᱢᱩᱠᱛᱤ ᱢᱳᱨᱪᱟ ᱠᱟᱱᱟᱭ, ᱟᱨ ᱫᱚᱥᱟᱨ ᱥᱮᱫ ᱢᱮᱱᱟᱭᱟ ᱵᱤᱡᱮᱯᱤ᱾ ᱵᱤᱡᱮᱯᱤ ᱦᱚᱸ ᱟᱭᱟᱜ ᱢᱤᱫᱴᱮᱱ ᱮᱞᱟᱭᱮᱱᱥ ᱢᱮᱱᱟᱜ ᱛᱟᱭᱟ ᱟᱹᱫᱤᱵᱟᱹᱥᱤ ᱯᱟᱨᱴᱤ ᱥᱚᱸᱜᱮ᱾ ᱛᱚ ᱛᱤᱦᱤᱧ ᱤᱞᱮᱠᱥᱚᱱ ᱨᱮᱭᱟᱜ ᱮᱡᱮᱱᱰᱟᱭ ᱥᱮᱴᱟ, ᱟᱨ ᱟᱜᱟᱨ ᱵᱷᱨᱥᱴᱟᱪᱟᱨ ᱨᱮᱭᱟᱜ ᱢᱟᱢᱞᱟ ᱟᱜᱟᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱢᱚᱪᱟ ᱠᱷᱚᱱ ᱟᱜᱟᱨ ᱵᱷᱨᱥᱴᱟᱪᱟᱨ ᱨᱮᱭᱟᱜ ᱢᱟᱢᱞᱟ ᱭᱟ ᱦᱮᱢᱚᱱᱛ ᱥᱚᱨᱮᱱ ᱞᱟᱹᱜᱤᱫ ᱛᱮ ᱡᱟᱦᱟᱱ ᱠᱚᱢᱮᱱᱴ ᱩᱰᱩᱠᱚᱜ ᱠᱟᱱ ᱠᱷᱟᱱ, ᱛᱚ ᱱᱚᱣᱟ ᱜᱮ ᱥᱚᱝᱠᱮᱛ ᱵᱚᱱ ᱧᱮᱞᱟ ᱡᱮ ᱦᱤᱡᱩᱜ ᱠᱟᱱ ᱫᱤᱱ ᱨᱮ ᱦᱮᱢᱚᱱᱛ ᱥᱚᱨᱮᱱ ᱵᱷᱟᱨᱥᱮᱥ ᱵᱤᱡᱮᱯᱤ ᱪᱩᱱᱟᱣ ᱨᱮᱭᱟᱜ ᱞᱟᱭᱤᱱ ᱛᱟᱦᱮᱱᱟ, ᱟᱨ ᱚᱱᱟ ᱞᱟᱭᱤᱱ ᱨᱮᱜᱮ ᱯᱟᱨᱴᱤ ᱦᱚᱸ ᱠᱮᱱᱰᱤᱰᱮᱴ ᱦᱚᱸᱠᱚ ᱠᱟᱹᱢᱤᱭᱟ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ᱾ ᱡᱟᱦᱟᱸ ᱢᱟᱨᱟᱝ ᱠᱷᱚᱵᱚᱨ ᱵᱟᱲᱟᱭ ᱧᱟᱢᱚᱜ ᱠᱟᱱᱟ, ᱫᱩᱨᱜᱟᱯᱩᱨ ᱠᱷᱚᱱ ᱫᱷᱟᱱᱵᱟᱫᱽ ᱛᱮ ᱪᱟᱞᱟᱜ ᱞᱟᱹᱜᱤᱫ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱟᱨ ᱠᱤᱪᱷᱩ ᱠᱷᱚᱱ ᱠᱷᱟᱱ ᱜᱮ ᱥᱤᱸᱫᱽᱨᱤ ᱨᱮ ᱥᱮᱴᱮᱨᱚᱜᱼᱟᱭ ᱢᱮᱱᱛᱮ ᱵᱟᱲᱟᱭ ᱧᱟᱢᱚᱜ ᱠᱟᱱᱟ᱾ ᱚᱸᱰᱮ ᱯᱟᱵᱽᱞᱤᱠ ᱯᱨᱳᱜᱨᱟᱢ ᱢᱮᱱᱟᱜ ᱟᱠᱟᱫᱟ᱾ ᱟᱭᱢᱟ ᱦᱚᱲ ᱚᱸᱰᱮ ᱥᱮᱴᱮᱨ ᱠᱚ ᱛᱟᱦᱮᱱᱟ᱾ ᱢᱟᱨᱟᱝ ᱯᱮᱲᱟ ᱞᱮᱠᱟᱛᱮ ᱱᱚᱨᱮᱱᱫᱨᱚ ᱢᱳᱫᱤ ᱢᱟ ᱛᱟᱦᱮᱱ ᱜᱮᱭᱟᱭ, ᱟᱨᱚ ᱵᱟᱲᱟᱭ ᱧᱟᱢᱚᱜ ᱠᱟᱱᱟ ᱪᱟᱢᱯᱟᱭ ᱥᱚᱨᱮᱱ, ᱡᱷᱟᱲᱠᱷᱚᱸᱰ ᱨᱮᱱ ᱥᱤᱨᱟᱹ ᱢᱚᱱᱛᱨᱤ ᱛᱟᱦᱮᱱᱟ, ᱚᱱᱟ ᱥᱟᱶᱛᱮ ᱜᱚᱵᱷᱚᱨᱱᱚᱨ ᱥᱤ.ᱯᱤ. ᱨᱟᱫᱷᱟᱠᱨᱤᱥᱱᱚᱱ, ᱤᱭᱩᱱᱤᱭᱚᱱ ᱢᱤᱱᱤᱥᱴᱟᱨ ᱢᱚᱱᱥᱩᱠᱷ ᱢᱟᱱᱫᱟᱵᱤᱭᱟ ᱦᱚᱸ ᱛᱟᱦᱮᱱᱟᱭ, ᱥᱟᱶᱛᱮ ᱚᱨᱡᱩᱱ ᱢᱩᱱᱰᱟ ᱢᱮᱱᱟᱜ ᱟᱠᱟᱫᱮᱭᱟ, ᱥᱴᱮᱴ ᱵᱤᱡᱮᱯᱤ ᱯᱨᱮᱥᱤᱰᱮᱱᱴ ᱡᱟᱦᱟᱸᱭ ᱢᱮᱱᱟᱜ ᱟᱠᱟᱫᱮᱭᱟ ᱵᱟᱵᱩᱞᱟᱞ ᱢᱟᱨᱟᱱᱰᱤ, ᱩᱱᱤ ᱦᱚᱸᱭ ᱛᱟᱦᱮᱱᱟᱭ᱾ ᱟᱨ ᱵᱟᱲᱟᱭ ᱧᱟᱢᱚᱜ ᱠᱟᱱᱟ ᱟᱭᱢᱟ ᱰᱮᱵᱷᱞᱚᱯᱢᱮᱱᱴ ᱯᱨᱚᱡᱮᱠᱴ ᱨᱮᱱᱟᱜ ᱩᱰᱷᱟᱹᱣ ᱥᱟᱹᱜᱩᱱ ᱠᱟᱹᱢᱤ ᱦᱚᱨᱟ ᱢᱮᱱᱟᱜ ᱟᱠᱟᱫᱟ, ᱡᱟᱦᱟᱸ ᱢᱚᱫᱽᱫᱷᱮ ᱨᱮ ᱯᱷᱟᱨᱴᱤᱞᱟᱭᱡᱟᱨ, ᱨᱮᱞᱣᱮ, ᱚᱱᱟ ᱥᱟᱶᱛᱮ ᱯᱟᱣᱟᱨ, ᱠᱳᱞ ᱥᱮᱠᱴᱚᱨ ᱢᱮᱱᱟᱜ ᱟᱠᱟᱫᱟ, ᱡᱟᱦᱟᱸ ᱨᱮᱱᱟᱜ ᱜᱚᱱᱚᱝ ᱯᱨᱟᱭ 36,000 ᱠᱳᱴᱤ ᱴᱟᱠᱟ ᱞᱮᱠᱟ ᱚᱱᱟ ᱨᱮᱱᱟᱜ ᱜᱚᱱᱚᱝ ᱢᱮᱱᱟᱜ ᱟᱠᱟᱫᱟ᱾ ᱟᱨᱚ ᱵᱟᱲᱟᱭ ᱧᱟᱢᱚᱜ ᱠᱟᱱᱟ, ᱡᱟᱦᱟᱸ ᱞᱮᱠᱟ ᱱᱚᱣᱟ ᱢᱤᱫ ᱞᱮᱠᱟᱛᱮ ᱞᱟᱹᱭ ᱜᱟᱱᱚᱜᱼᱟ, ᱱᱚᱣᱟ ᱫᱚ ᱢᱤᱫᱴᱟᱝ ᱨᱟᱡᱽᱱᱳᱭᱛᱤᱠ ᱯᱨᱚᱪᱟᱨ ᱦᱚᱸ ᱞᱟᱹᱭ ᱜᱟᱱᱚᱜᱼᱟ, ᱪᱮᱫᱟᱜ ᱥᱮ ᱵᱟᱝ ᱞᱳᱠᱥᱚᱵᱷᱟ ᱵᱟᱪᱷᱱᱟᱣ ᱟᱨ ᱡᱟᱹᱥᱛᱤ ᱫᱤᱱ ᱫᱚ ᱵᱟᱹᱱᱩᱜ ᱠᱟᱫᱟ᱾ ᱡᱷᱟᱲᱠᱷᱚᱸᱰ ᱡᱟᱛᱮ ᱡᱟᱹᱥᱛᱤ ᱠᱷᱚᱱ ᱡᱟᱹᱥᱛᱤ ᱥᱤᱴ ᱠᱚ ᱦᱟᱢᱮᱴ ᱫᱟᱲᱮᱭᱟᱜᱼᱟ, ᱚᱱᱟ ᱨᱮᱱᱟᱜ ᱠᱤᱱᱛᱩ ᱢᱤᱫᱴᱟᱝ ᱱᱚᱣᱟ ᱛᱮᱦᱮᱧᱟᱜ ᱢᱤᱫᱴᱟᱝ ᱨᱮᱞᱤ ᱡᱮᱵᱚᱱ ᱞᱟᱹᱭᱟ, ᱡᱟᱦᱟᱸᱴᱟᱜ ᱥᱚᱢᱟᱵᱮᱥ ᱦᱩᱭᱩᱜ ᱠᱟᱱᱟ, ᱚᱱᱟ ᱦᱚᱸ ᱠᱤᱱᱛᱩ ᱟᱹᱰᱤ ᱜᱩᱨᱩᱛᱛᱚᱯᱩᱨᱱᱚ ᱢᱤᱫᱴᱟᱝ ᱥᱚᱢᱟᱵᱮᱥ ᱠᱟᱱᱟ᱾ ᱚᱱᱟ ᱠᱷᱟᱹᱛᱤᱨ ᱛᱮ ᱱᱚᱨᱮᱱᱫᱨᱚ ᱢᱳᱫᱤ ᱦᱤᱡᱩᱜ ᱠᱟᱱᱟᱭ, ᱯᱨᱚᱡᱮᱠᱴ ᱩᱰᱷᱟᱹᱣ ᱥᱟᱹᱜᱩᱱ ᱥᱟᱶᱛᱮ ᱞᱳᱠᱥᱚᱵᱷᱟ ᱨᱮ ᱡᱟᱹᱥᱛᱤ ᱠᱷᱚᱱ ᱡᱟᱹᱥᱛᱤ ᱵᱷᱳᱴ ᱡᱟᱛᱮ ᱡᱷᱟᱲᱠᱷᱚᱸᱰ ᱨᱟᱡᱽᱡᱚ ᱠᱷᱚᱱᱟᱜ ᱦᱟᱢᱮᱴ ᱫᱟᱲᱮᱭᱟᱜᱼᱟᱭ, ᱚᱱᱟ ᱨᱮᱱᱟᱜ ᱦᱚᱸ ᱢᱤᱫᱴᱟᱝ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱵᱤᱡᱮᱯᱤ᱾ ᱟᱨ ᱵᱚᱱ ᱵᱟᱲᱟᱭ ᱜᱮᱭᱟ, ᱱᱚᱛᱮ ᱵᱤᱡᱮᱯᱤ ᱥᱟᱞᱟᱜ ᱟᱡᱥᱩ ᱡᱳᱴ ᱨᱮ ᱢᱮᱱᱟᱜ ᱠᱚᱣᱟ, ᱟᱨ ᱮᱴᱟᱜ ᱥᱮᱫ ᱡᱷᱟᱲᱠᱷᱚᱸᱰ ᱢᱩᱠᱛᱤ ᱢᱳᱨᱪᱟ ᱢᱮᱱᱟᱭᱟ, ᱠᱚᱝᱜᱨᱮᱥ ᱢᱮᱱᱟᱭᱟ, ᱨᱟᱥᱴᱨᱤᱭᱚ ᱡᱚᱱᱚᱛᱟ ᱫᱚᱞ ᱢᱮᱱᱟᱭᱟ᱾ ᱵᱟᱱᱟᱨ ᱴᱤᱢ ᱜᱮ ᱱᱤᱛᱚᱜ ᱫᱚ ᱦᱟᱰᱰᱟᱦᱟᱰᱰᱤ ᱯᱨᱚᱪᱟᱨ ᱠᱤᱱ ᱪᱟᱞᱟᱣ ᱮᱫᱟ, ᱟᱨ ᱱᱚᱣᱟ ᱯᱨᱚᱪᱟᱨ ᱠᱟᱹᱢᱤ ᱦᱚᱨᱟ ᱜᱮ ᱱᱤᱛᱚᱜ ᱞᱮᱛᱟᱲ ᱪᱟᱞᱟᱜ ᱠᱟᱱᱟ᱾ ᱟᱨ ᱚᱱᱟ ᱯᱨᱚᱪᱟᱨ ᱠᱟᱹᱢᱤ ᱦᱚᱨᱟ ᱜᱮ ᱞᱮᱛᱟᱲ ᱪᱟᱞᱟᱣ ᱤᱫᱤ ᱠᱟᱛᱮ ᱟᱨᱚ ᱡᱟᱹᱥᱛᱤ ᱠᱷᱚᱱ ᱡᱟᱹᱥᱛᱤ ᱯᱨᱚᱪᱟᱨ ᱡᱟᱛᱮ ᱠᱚ ᱪᱟᱞᱟᱣ ᱫᱟᱲᱮᱭᱟᱜᱼᱟ, ᱡᱟᱹᱥᱛᱤ ᱠᱷᱚᱱ ᱡᱟᱹᱥᱛᱤ ᱡᱟᱛᱮ ᱵᱷᱳᱴ ᱠᱚ ᱦᱟᱢᱮᱴ ᱫᱟᱲᱮᱭᱟᱜᱼᱟ, ᱟᱨ ᱚᱱᱟ ᱠᱷᱟᱹᱛᱤᱨ ᱜᱮ ᱦᱚᱭᱛᱳ ᱱᱚᱨᱮᱱᱫᱨᱚ ᱢᱳᱫᱤ ᱛᱮᱦᱮᱧ ᱠᱤᱱᱛᱩ ᱫᱷᱟᱱᱵᱟᱫᱽ ᱛᱮ ᱥᱮᱴᱮᱨ ᱟᱠᱟᱱᱟ᱾ स्थायी मजदूर साथीगण, अस्थायी मजदूर साथीगण, यहाँ के प्रबंधक और हमारा पत्रकार साथीगण, सबसे पहले आज आप सबों को हमारी ओर से जोहार। आज इस प्लांट से, इस धनबाद जिला के किसान अकेला नहीं, राज्य के किसानों को खेती करने के लिए बहुत अच्छा अवसर मिलेगा। क्या यहाँ पर खाद या यूरिया जो प्रोडक्शन होगा, वो कृषक से बड़ा संबंध है। और आज का युग, आधुनिक युग में हमको नया पद्धति से हमको खेत खलिहान में हमको काम करना है, अच्छा उपजाऊ भी करना है। और ये अच्छा उपजाऊ होने से बहुत सा बेरोजगार लोग रोजगार से जुड़ते हैं और छोटे बड़े किसान को भी आज का जो कृषि का जो नया पद्धति को अपनाने से उनका छोटे बड़े किसान का भी अच्छा उपजाऊ होगा, क्योंकि ये क्षेत्र कोयलांचल भी है और इस राज्य में छोटे बड़े किसान भी है। यहाँ का अलग ही भौगोलिक है झारखंड प्रदेश में। यहाँ कोयला का भंडार है, कोलान क्षेत्र में आयरन और लोहा पत्थर का भंडार है। झारखंड प्रदेश में खनिज संपदा का आभार, बहुत ज्यादा खनिज संपदा है, लेकिन उसी तरह खेत खलिहान भी बहुत ज्यादा है, छोटे बड़े किसान भी बहुत ज्यादा है। इसीलिए हर तरह से आज हम सबको झारखंड को संवारना है। ये झारखंड क्षेत्र एक आदिवासी बहुल क्षेत्र भी है और आजाद होके 75 साल भी हुआ है। यहाँ का कृषक आज कृत्रिम की व्यवस्था की जरूरत है, नहीं तो ये जो हमारा ये जो सिंदरी में जो प्रोडक्शन होगा, यदि सिंचाई की कृत्रिम व्यवस्था, ये भी जरूरी है, तभी जाके किसान इस यूरिया को, इसको उपयोग कर सकता है। इसलिए आज बड़ा सौभाग्य का दिन है। आज इस झारखंड प्रदेश में जो हम सबों का प्रधानमंत्री आज यहाँ आगमन हुआ है, अब बहुत